Hi guys, good evening. ᱛᱚ ᱤᱧᱟᱹᱜ ᱵᱮᱠᱜᱨᱟᱣᱩᱱᱰ ᱨᱮ ᱧᱮᱞ ᱯᱮ, ᱯᱤᱠᱪᱟᱨ ᱛᱤᱱᱟᱹᱜ ᱢᱚᱡᱽ ᱧᱮᱞᱚᱜ ᱠᱟᱱᱟ, ᱛᱤᱱᱟᱹᱜ ᱵᱟᱹᱲᱤᱭᱟ᱾ ᱱᱚᱰᱮ ᱦᱮᱡ ᱠᱟᱛᱮ ᱯᱷᱳᱴᱳ ᱯᱮ ᱥᱩᱴ ᱫᱟᱲᱮᱭᱟᱜᱼᱟ, ᱟᱹᱰᱤ ᱢᱚᱡᱽ ᱜᱮᱭᱟ ᱥᱤᱱᱟᱨᱤ᱾ ᱛᱚ ᱚᱠᱟ ᱨᱮᱱᱟᱜ ᱠᱟᱱᱟ ᱚᱱᱟ ᱢᱟ ᱵᱟᱹᱧ ᱞᱟᱹᱭ ᱠᱟᱜ ᱯᱮᱭᱟ, ᱦᱮᱸ, ᱦᱟᱯᱮ ᱞᱟᱹᱭ ᱯᱮ ᱠᱟᱹᱱᱟᱹᱧ᱾ ᱥᱨᱤᱨᱟᱢᱯᱩᱨ ᱜᱮᱴ ᱠᱷᱚᱱ ᱞᱮᱯᱷᱴ ᱥᱟᱭᱤᱰ ᱨᱮ ᱢᱮᱱᱟᱜᱼᱟ ᱱᱚᱣᱟ ᱫᱚ, ᱴᱷᱤᱠ ᱜᱮᱭᱟ᱾ ᱦᱮᱡ ᱫᱟᱲᱮᱭᱟᱜ ᱯᱮ, ᱯᱷᱳᱴᱳ ᱯᱮ ᱥᱩᱴ ᱫᱟᱲᱮᱭᱟᱜᱼᱟ, ᱟᱹᱰᱤ ᱢᱚᱡᱽ ᱜᱮᱭᱟ᱾ ᱛᱚ ᱞᱟᱦᱟ ᱛᱮᱱᱟᱜ ᱵᱷᱤᱰᱤᱭᱳ ᱠᱷᱚᱱ ᱤᱧ ᱛᱷᱚᱲᱟ ᱡᱩᱫᱟᱹ ᱧᱚᱜ ᱵᱷᱤᱰᱤᱭᱳᱧ ᱧᱮᱞ ᱦᱚᱪᱚ ᱯᱮᱭᱟ ᱛᱮᱦᱮᱧ᱾ ᱡᱩᱫᱟᱹ ᱧᱚᱜ ᱵᱷᱤᱰᱤᱭᱳ ᱢᱟᱱᱮ ᱠᱤ, ᱱᱚᱜᱼᱚᱭ ᱯᱮ ᱧᱮᱞ ᱫᱟᱲᱮᱭᱟᱜ ᱠᱟᱱᱟ ᱤᱧᱟᱹᱜ ᱵᱟᱭᱤᱠ᱾ ᱱᱚᱣᱟ ᱵᱟᱭᱤᱠ ᱵᱤᱥᱚᱭ ᱛᱮᱜᱮᱧ ᱞᱟᱹᱭ ᱯᱮᱭᱟ ᱛᱮᱦᱮᱧ, ᱛᱤᱱᱟᱹᱜ ᱫᱟᱢ ᱛᱤᱧ ᱦᱟᱛᱟᱣ ᱞᱮᱫᱟ, ᱚᱠᱟ ᱠᱷᱚᱱᱤᱧ ᱦᱟᱛᱟᱣ ᱞᱮᱫᱟ, ᱟᱨ ᱱᱚᱣᱟ ᱨᱮᱱᱟᱜ ᱢᱟᱭᱞᱮᱡᱽ ᱪᱮᱫ ᱞᱮᱠᱟᱭ ᱮᱢ ᱮᱫᱟ, ᱚᱱᱟᱧ ᱞᱟᱹᱭ ᱯᱮᱭᱟ, ᱴᱷᱤᱠ ᱜᱮᱭᱟ᱾ ᱛᱚ ᱡᱟᱹᱥᱛᱤ ᱫᱮᱨᱤ ᱵᱟᱝ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱦᱚᱸᱜᱼᱚᱭ ᱯᱮ ᱧᱮᱞ ᱫᱟᱲᱮᱭᱟᱜ ᱠᱟᱱ, ᱱᱚᱣᱟ ᱫᱚ ᱤᱧᱟᱹᱜ ᱵᱟᱭᱤᱠ ᱠᱟᱱᱟ᱾ ᱱᱚᱣᱟ ᱫᱚ ᱵᱚᱸᱜᱟᱭᱜᱟᱸᱣ ᱵᱤᱠᱠᱤ ᱚᱴᱳ ᱮᱡᱮᱱᱥᱤ ᱥᱳᱨᱩᱢ ᱠᱷᱚᱱᱤᱧ ᱦᱟᱛᱟᱣ ᱞᱮᱫᱟ, ᱴᱷᱤᱠ ᱜᱮᱭᱟ᱾ 2 ᱪᱟᱸᱫᱚ ᱫᱤᱱ ᱦᱩᱭᱩᱜ ᱠᱟᱱᱟ᱾ ᱟᱨ ᱦᱚᱸᱜᱼᱚᱭ ᱱᱟᱢᱵᱟᱨ ᱯᱞᱮᱴ ᱯᱮ ᱧᱮᱞ ᱫᱟᱲᱮᱭᱟᱜ ᱠᱟᱱ, ᱱᱚᱣᱟ ᱱᱟᱢᱵᱟᱨ ᱯᱞᱮᱴ ᱫᱚ ᱦᱚᱞᱟ ᱜᱤᱧ ᱞᱟᱜᱟᱣ ᱟᱹᱜᱩ ᱠᱟᱫᱟ᱾ 2 ᱢᱟᱱᱛᱷᱥ ᱛᱟᱭᱚᱢ ᱦᱮᱡ ᱮᱱᱟ ᱱᱚᱣᱟ ᱱᱟᱢᱵᱟᱨ ᱯᱞᱮᱴ᱾ ᱛᱚ ᱤᱧ ᱦᱚᱞᱟᱧ ᱪᱟᱞᱟᱣ ᱞᱮᱱᱟ ᱚᱸᱰᱮ ᱠᱟᱡᱚᱞᱜᱟᱸᱣ ᱥᱳᱨᱩᱢ, ᱚᱸᱰᱮ ᱠᱷᱚᱱ ᱠᱚ ᱞᱟᱜᱟᱣ ᱟᱠᱟᱫ ᱛᱤᱧᱟᱹ᱾ ᱟᱨ ᱱᱚᱣᱟ ᱞᱟᱜᱟᱣ ᱨᱮᱱᱟᱜ ᱫᱚ ᱠᱳᱱᱳ ᱮᱠᱥᱴᱨᱟ ᱯᱷᱤᱥ ᱫᱚ ᱵᱟᱠᱚ ᱫᱚᱦᱚ ᱟᱠᱟᱫ ᱛᱤᱧᱟᱹ, ᱯᱷᱨᱤ ᱜᱮᱭᱟ᱾ ᱛᱚ ᱱᱚᱣᱟ ᱨᱮᱱᱟᱜ ᱯᱨᱟᱭᱤᱥ ᱛᱤᱱᱟᱹᱜ ᱦᱩᱭᱩᱜ ᱠᱟᱱᱟ, ᱤᱧ ᱚᱱᱟᱧ ᱞᱟᱹᱭ ᱯᱮᱭᱟ᱾ ᱱᱚᱣᱟ ᱨᱮᱱᱟᱜ ᱱᱮᱠᱮᱰ ᱯᱨᱟᱭᱤᱥ ᱠᱟᱱᱟ 1,45,000᱾ 1,45,000 ᱛᱮᱫᱚ ᱤᱱᱥᱩᱨᱮᱱᱥ ᱦᱚᱸ ᱵᱟᱢ ᱧᱟᱢᱟ, ᱟᱨ ᱚᱱᱟ ᱨᱮᱡᱤᱥᱴᱨᱮᱥᱚᱱ ᱦᱚᱸ ᱵᱟᱠᱚ ᱨᱮᱡᱤᱥᱴᱨᱮᱥᱚᱱᱟ ᱥᱳᱨᱩᱢ ᱠᱷᱚᱱ᱾ ᱢᱟᱱᱮ ᱮᱠᱮᱱ ᱜᱟᱹᱰᱤ ᱢᱚᱛᱚ 1,45,000᱾ ᱟᱨ ᱡᱩᱫᱤ ᱟᱢ ᱤᱱᱥᱩᱨᱮᱱᱥ ᱦᱚᱸ ᱥᱳᱨᱩᱢ ᱠᱷᱚᱱ ᱵᱮᱱᱟᱣᱟᱢ ᱠᱷᱟᱡ ᱠᱚ, ᱟᱨ ᱨᱮᱡᱤᱥᱴᱨᱮᱥᱚᱱ ᱦᱚᱸ ᱚᱸᱰᱮ ᱠᱚ ᱨᱮᱡᱤᱥᱴᱨᱮᱥᱚᱱᱟᱢ ᱠᱷᱟᱡ ᱫᱚ 1,65,000 ᱫᱟᱢ ᱯᱟᱲᱟᱜ ᱠᱟᱱᱟ᱾ 1,65,000 ᱛᱤᱧ ᱦᱟᱛᱟᱣ ᱠᱟᱫᱟ᱾ ᱟᱯᱮ ᱦᱚᱸᱯᱮ ᱦᱟᱛᱟᱣ ᱫᱟᱲᱮᱭᱟᱜᱼᱟ᱾ ᱚᱱᱟ ᱥᱳᱨᱩᱢ ᱨᱮᱱᱟᱜ ᱠᱚᱱᱴᱮᱠᱴ ᱱᱟᱢᱵᱟᱨ ᱤᱧ ᱴᱷᱮᱱ ᱦᱚᱸ ᱢᱮᱱᱟᱜ ᱜᱮᱭᱟ᱾ ᱡᱩᱫᱤ ᱟᱯᱮ ᱞᱟᱜᱟᱣ ᱯᱮ ᱠᱷᱟᱡ, ᱠᱚᱢᱮᱱᱴᱥ ᱨᱮ ᱟᱯᱮᱭᱟᱜ ᱤᱢᱮᱞ ᱚᱞ ᱯᱮ, ᱤᱧ ᱟᱯᱮᱭᱟᱜ ᱤᱢᱮᱞ ᱨᱮ ᱩᱱᱠᱩᱣᱟᱜ ᱠᱚᱱᱴᱮᱠᱴ ᱱᱟᱢᱵᱟᱨᱤᱧ ᱥᱮᱱᱰ ᱜᱚᱫ ᱯᱮᱭᱟ, ᱴᱷᱤᱠ ᱜᱮᱭᱟ? ᱛᱚ ᱱᱚᱣᱟ ᱨᱮᱱᱟᱜ ᱢᱟᱭᱞᱮᱡᱽ, ᱯᱮᱴᱨᱳᱞ 1 ᱞᱤᱴᱟᱨ ᱨᱮ 40 ᱠᱤᱞᱳᱢᱤᱴᱟᱨᱮᱢ ᱪᱟᱞᱟᱣ ᱫᱟᱲᱮᱭᱟᱜᱼᱟ ᱱᱚᱣᱟ ᱛᱮ᱾ 40 ᱠᱤᱞᱳᱢᱤᱴᱟᱨ ᱢᱟᱭᱞᱮᱡᱽ ᱮ ᱫᱮᱠᱷᱟᱣ ᱮᱫᱟ᱾ ᱟᱨ ᱵᱨᱮᱠ ᱵᱟᱱᱟᱨ ᱪᱟᱠᱟ ᱨᱮᱜᱮ ABS brake ᱠᱟᱱᱟ᱾ ᱟᱢ ᱡᱟᱦᱟᱸ ᱛᱤᱱᱟᱹᱜ ᱥᱯᱤᱰ ᱜᱮᱢ ᱪᱟᱞᱟᱜ, ᱟᱢᱟᱜ ᱢᱮᱱ ᱞᱮᱠᱟᱢ ᱛᱤᱸᱜᱩ ᱫᱟᱲᱮᱭᱟᱜᱼᱟ, ᱟᱢᱟᱜ ᱢᱮᱱ ᱞᱮᱠᱟᱢ ᱥᱴᱚᱯ ᱫᱟᱲᱮᱭᱟᱜᱼᱟ ᱜᱟᱹᱰᱤ᱾ ᱪᱮᱫ ᱮᱢ ᱢᱮᱱᱟ, ᱱᱮᱛᱟᱨ ᱢᱟ ᱫᱟᱜ ᱫᱤᱱ ᱠᱟᱱᱟ, ᱱᱚᱣᱟ ᱜᱟᱹᱰᱤ ᱟᱢ ᱚᱲᱟᱜ ᱠᱷᱚᱱᱮᱢ ᱩᱰᱩᱠ ᱞᱮᱠᱷᱟᱡ ᱜᱮ ᱯᱩᱨᱟᱹ ᱞᱚᱥᱚᱫᱚᱜ ᱠᱟᱱᱟ, ᱛᱷᱚᱲᱟ ᱜᱟᱱ ᱛᱮᱜᱮ ᱟᱹᱰᱤ ᱨᱟᱸᱜᱟᱣ ᱞᱚᱥᱚᱫᱚᱜ ᱠᱟᱱᱟ᱾ ᱚᱱᱟᱛᱮ ᱤᱧ ᱫᱟᱜ ᱫᱤᱱ ᱫᱚ ᱵᱟᱹᱧ ᱩᱰᱩᱠᱮᱫ ᱛᱟᱦᱮᱱᱟ, ᱦᱟᱱᱟᱴᱟᱜ ᱥᱩᱯᱟᱨ ᱥᱯᱞᱮᱱᱰᱟᱨ ᱵᱟᱭᱤᱠ ᱢᱮᱱᱟᱜᱼᱟ, ᱚᱱᱟ ᱨᱮᱜᱮᱧ ᱫᱮᱡ ᱵᱟᱲᱟᱜ ᱠᱟᱱ ᱛᱟᱦᱮᱱᱟ᱾ ᱚᱠᱚᱭ ᱥᱟᱯᱷᱟᱭᱟ ᱵᱟᱨᱮ ᱵᱟᱨ? ᱛᱮᱦᱮᱧ ᱥᱟᱯᱷᱟ ᱦᱚᱪᱚᱭ ᱢᱮ, ᱟᱨᱦᱚᱸ ᱜᱟᱯᱟ ᱩᱰᱩᱠ ᱢᱮ, ᱟᱨᱦᱚᱸ ᱞᱚᱥᱚᱫᱚᱜᱼᱟ, ᱚᱠᱚᱭ ᱥᱟᱯᱷᱟᱭᱟ ᱵᱟᱨᱮ ᱵᱟᱨ? ᱚᱱᱟ ᱟᱹᱲᱤᱥ ᱛᱮ ᱤᱧ ᱱᱚᱣᱟᱧ ᱫᱚᱦᱚ ᱵᱟᱭ ᱠᱟᱜ ᱠᱟᱱᱟ᱾ ᱛᱚ ᱛᱚ ᱱᱤᱛᱚᱜ ᱫᱟᱜ ᱮ ᱫᱷᱟᱹᱨᱩᱱ ᱧᱚᱜ ᱠᱮᱫᱟ, ᱟᱫᱚ ᱱᱮᱛᱟᱨ ᱦᱚᱸᱧ ᱪᱟᱞᱟᱣ ᱮᱫᱟ᱾